ᱠᱟᱨᱮᱱᱴ ᱞᱟᱜᱟᱣ ᱛᱮ ᱜᱷᱟᱹᱞ ᱮᱱᱟᱭ ᱮᱸᱜᱟ ᱦᱟᱹᱛᱤ ᱫᱚ᱾ ᱫᱚᱥᱟᱨ ᱫᱤᱱ ᱮ ᱜᱚᱡ ᱮᱱᱟᱭ᱾ ᱵᱤᱡᱽᱞᱤ ᱵᱤᱵᱷᱟᱜᱽ ᱠᱚ ᱴᱷᱮᱱ ᱦᱩᱭᱩᱜᱼᱟ ᱠᱮᱥ᱾ 24 ᱜᱷᱚᱱᱴᱟ ᱵᱷᱤᱛᱤᱨ ᱛᱮ ᱟᱨᱦᱚᱸ ᱢᱤᱫᱴᱟᱝ ᱮᱸᱜᱟ ᱦᱟᱹᱛᱤ ᱜᱚᱡ ᱮᱱᱟᱭ᱾ ᱡᱟᱸᱪ ᱨᱮᱠᱚ ᱪᱷᱩᱴᱟᱹᱣ ᱟᱠᱟᱱᱟ ᱵᱚᱱ ᱵᱤᱵᱷᱟᱜᱽ᱾ ᱰᱟᱠᱛᱟᱨ ᱫᱤᱱᱮᱥ ᱟᱱᱚᱱᱫ ᱜᱳᱥᱣᱟᱢᱤ ᱫᱚ ᱵᱤᱨᱫᱚ ᱟᱱᱚᱱᱫᱢᱚᱭᱤ ᱟᱥᱨᱚᱢ ᱨᱮ ᱜᱨᱟᱢᱤᱱ ᱠᱚ ᱥᱟᱶ ᱮ ᱫᱩᱯᱲᱩᱵ ᱮᱱᱟ᱾ ᱞᱟᱹᱭ ᱠᱮᱜᱼᱟ ᱡᱮ ᱦᱮᱢᱚᱱᱛ ᱨᱟᱡᱽ ᱨᱮ ᱱᱤᱛᱚᱜ ᱦᱟᱹᱛᱤ ᱦᱚᱸ ᱥᱩᱨᱪᱷᱤᱛ ᱵᱟᱹᱱᱩᱜ ᱠᱚᱣᱟ᱾ ᱵᱤᱡᱽᱞᱤ ᱵᱤᱵᱷᱟᱜᱽ ᱠᱚᱣᱟᱜ ᱞᱟᱯᱟᱨᱣᱟᱦᱤ ᱠᱷᱟᱹᱛᱤᱨ ᱢᱤᱫᱴᱟᱝ ᱮᱸᱜᱟ ᱦᱟᱹᱛᱤ ᱦᱟᱜ ᱡᱤᱣᱤ ᱪᱟᱞᱟᱣ ᱮᱱᱟ᱾ ᱯᱟᱨᱚᱢᱮᱱ 23 ᱚᱠᱴᱳᱵᱚᱨ ᱦᱤᱞᱳᱜᱟᱜ ᱧᱤᱫᱟᱹ ᱥᱟᱢᱟᱝ ᱥᱤᱝᱵᱷᱩᱢ ᱡᱤᱞᱟ ᱨᱮᱭᱟᱜ ᱪᱟᱠᱩᱞᱤᱭᱟᱹ ᱯᱨᱚᱠᱷᱚᱸᱰ ᱨᱮ ᱢᱮᱱᱟᱜ ᱠᱟᱢᱟᱨᱤᱜᱩᱲᱟ ᱨᱮ ᱠᱟᱨᱮᱱᱴ ᱞᱟᱜᱟᱣ ᱛᱮ ᱜᱷᱟᱹᱞ ᱟᱠᱟᱱ ᱮᱸᱜᱟ ᱦᱟᱹᱛᱤ 31 ᱚᱠᱴᱳᱵᱚᱨ ᱦᱤᱞᱳᱜᱟᱜ ᱧᱤᱫᱟᱹ ᱵᱚᱲᱟᱢᱚᱲᱟ ᱥᱮᱫ ᱨᱮ ᱡᱚᱞᱵᱷᱟᱝᱜᱟ ᱯᱩᱨᱱᱟᱯᱟᱱᱤ ᱨᱮᱱᱟᱜ ᱢᱟᱨᱮᱰᱤ ᱴᱚᱞᱟ ᱨᱮ ᱡᱤᱣᱤ ᱪᱟᱞᱟᱣ ᱮᱱ ᱛᱟᱭᱟ᱾ ᱵᱚᱱ ᱵᱤᱵᱷᱟᱜᱽ ᱫᱚ ᱵᱤᱡᱽᱞᱤ ᱵᱤᱵᱷᱟᱜᱽ ᱨᱤᱱ ᱯᱚᱫᱟᱫᱷᱤᱠᱟᱨᱤ ᱠᱚ ᱠᱷᱤᱞᱟᱯ ᱨᱮ ᱠᱮᱥ ᱮ ᱫᱚᱨᱡᱟ ᱨᱮᱱᱟᱜ ᱠᱟᱛᱷᱟ ᱠᱚᱭ ᱞᱟᱹᱭ ᱟᱠᱟᱫᱼᱟ᱾ ᱵᱚᱱ ᱵᱤᱵᱷᱟᱜᱽ ᱫᱚ ᱯᱳᱥᱴᱢᱚᱨᱴᱮᱢ ᱠᱟᱛᱮ ᱥᱩᱨ ᱨᱮᱜᱮ ᱠᱚ ᱛᱚᱯᱟ ᱠᱟᱫᱮᱭᱟ᱾ ᱦᱟᱹᱛᱤ ᱦᱟᱜ ᱜᱚᱡ ᱠᱷᱚᱵᱚᱨ ᱯᱟᱥᱱᱟᱣ ᱮᱱ ᱠᱷᱟᱱ ᱦᱚᱲ ᱠᱚᱣᱟᱜ ᱵᱷᱤᱲ ᱠᱚ ᱡᱟᱣᱨᱟ ᱮᱱᱟ᱾ ᱦᱚᱲ ᱫᱚ ᱜᱚᱡ ᱦᱟᱹᱛᱤ ᱠᱚ ᱵᱚᱸᱜᱟ ᱦᱟᱭ ᱠᱟᱱᱟ᱾ ᱡᱚᱞᱵᱷᱟᱝᱜᱟ ᱯᱩᱨᱱᱟᱯᱟᱱᱤ ᱟᱛᱳ ᱨᱤᱱ ᱦᱚᱲ ᱠᱚ ᱞᱟᱹᱭ ᱠᱮᱜᱼᱟ ᱡᱮ 31 ᱚᱠᱴᱳᱵᱚᱨ ᱦᱤᱞᱳᱜᱟᱜ ᱟᱹᱭᱩᱵ ᱵᱮᱲᱟ ᱦᱟᱹᱛᱤ ᱫᱚ ᱟᱠᱚ ᱥᱮᱫ ᱮ ᱥᱮᱴᱮᱨ ᱟᱠᱟᱱ ᱛᱟᱦᱮᱸ᱾ ᱩᱱᱤ ᱫᱚ ᱟᱹᱰᱤ ᱞᱟᱸᱜᱟᱭ ᱧᱮᱞᱚᱜ ᱠᱟᱱ ᱛᱟᱦᱮᱸ᱾ ᱟᱦᱟᱨ ᱨᱮ ᱫᱟᱜ ᱧᱩᱭ ᱮ ᱪᱮᱥᱴᱟᱭᱮᱫ ᱛᱟᱦᱮᱸ᱾ ᱩᱱᱤ ᱫᱚ ᱥᱩᱲ ᱫᱚ ᱟᱡᱟᱜ ᱢᱚᱪᱟ ᱫᱷᱟᱹᱵᱤᱡ ᱵᱟᱭ ᱤᱫᱤ ᱫᱟᱲᱮᱭᱟᱜ ᱠᱟᱱ ᱛᱟᱦᱮᱸ᱾ ᱟᱦᱟᱨ ᱨᱮᱜᱮ ᱫᱩᱲᱩᱵ ᱠᱟᱛᱮ ᱜᱮ ᱫᱟᱜ ᱫᱚᱭ ᱧᱩ ᱠᱮᱜᱼᱟ᱾ ᱤᱱᱟᱹ ᱯᱚᱨᱮ ᱵᱟᱹᱭ ᱵᱟᱹᱭ ᱛᱮ ᱵᱩᱨᱩ ᱥᱮᱫ ᱮ ᱢᱚᱦᱰᱟᱭᱮᱱᱟ᱾ 31 ᱚᱠᱴᱳᱵᱚᱨ ᱦᱤᱞᱳᱜᱟᱜ ᱧᱤᱫᱟᱹ ᱢᱟᱨᱮᱰᱤ ᱴᱚᱞᱟ ᱛᱟᱭᱚᱢ ᱥᱮᱫᱟᱜ ᱵᱟᱹᱫᱽ ᱨᱮᱱᱟᱜ ᱟᱲᱮ ᱯᱟᱨᱚᱢ ᱚᱠᱛᱚ ᱨᱮᱜᱮ ᱠᱚᱸᱰᱮᱞ ᱮᱱᱟᱭ ᱟᱨ ᱡᱤᱣᱤ ᱪᱟᱞᱟᱣ ᱮᱱ ᱛᱟᱭᱟ᱾ ᱯᱮᱭᱟ ᱰᱟᱠᱛᱟᱨ ᱠᱚᱣᱟᱜ ᱴᱤᱢ, ᱰᱟᱠᱛᱟᱨ ᱨᱟᱡᱮᱥ ᱠᱩᱢᱟᱨ ᱥᱤᱝ, ᱰᱟᱠᱛᱟᱨ ᱢᱚᱱᱳᱡᱽ ᱠᱩᱢᱟᱨ ᱢᱟᱦᱟᱱᱛᱟ ᱟᱨ ᱰᱟᱠᱛᱟᱨ ᱯᱨᱚᱛᱤᱢᱟ ᱠᱩᱢᱟᱨᱤ ᱛᱮᱠᱚ ᱫᱚ ᱢᱚᱴᱟᱢᱩᱴᱤ 2 ᱜᱷᱚᱱᱴᱟ ᱫᱷᱟᱹᱵᱤᱡ ᱜᱚᱡ ᱦᱟᱹᱛᱤ ᱠᱚ ᱯᱳᱥᱴᱢᱚᱨᱴᱮᱢ ᱠᱮᱫᱮᱭᱟ᱾ DFO ᱢᱚᱢᱛᱟ ᱯᱨᱤᱭᱚᱫᱚᱨᱥᱤᱱᱤ ᱛᱤᱠᱤᱱ ᱛᱟᱦᱮᱱ ᱨᱮᱜᱮ ᱦᱟᱹᱛᱤᱭᱟᱜ ᱠᱤᱪᱷᱩ ᱜᱟᱱ ᱚᱝ ᱠᱚ ᱥᱚᱝᱨᱚᱠᱷᱤᱛ ᱠᱮᱜᱼᱟ, ᱡᱟᱦᱟᱸ ᱫᱚ ᱯᱷᱚᱨᱮᱱᱥᱤᱠ ᱡᱟᱸᱪ ᱞᱟᱹᱜᱤᱫ ᱠᱚ ᱵᱷᱮᱡᱟ ᱠᱮᱜᱼᱟ᱾ ᱦᱟᱹᱛᱤᱭᱟᱜ ᱢᱮᱫ ᱪᱮᱛᱟᱱ, ᱵᱚᱦᱚᱜ ᱨᱮ ᱟᱨ ᱫᱮᱭᱟ ᱨᱮ ᱠᱟᱨᱮᱱᱴ ᱞᱟᱜᱟᱣ ᱟᱠᱟᱱ ᱪᱤᱱᱦᱟᱹ ᱧᱮᱞᱚᱜ ᱠᱟᱱ ᱛᱟᱦᱮᱸᱫ᱾ ᱦᱟᱹᱛᱤ ᱫᱚ ᱥᱩᱨ ᱨᱮᱜᱮ JCB ᱛᱮ ᱰᱷᱚᱲᱟ ᱛᱟᱲᱟᱣ ᱠᱟᱛᱮ ᱠᱚ ᱛᱚᱯᱟ ᱠᱮᱫᱮᱭᱟ᱾ ᱚᱱᱟ ᱪᱮᱛᱟᱱ ᱨᱮ DFO ᱢᱚᱢᱛᱟ ᱯᱨᱤᱭᱚᱫᱚᱨᱥᱤᱱᱤ ᱫᱚ ᱦᱮᱸᱥᱟᱜ ᱫᱟᱨᱮ ᱮ ᱨᱚᱦᱚᱭ ᱠᱮᱜᱼᱟ ᱟᱨ ᱵᱚᱸᱜᱟ ᱦᱟᱜ ᱱᱟ᱾ DFO ᱢᱚᱢᱛᱟ ᱯᱨᱤᱭᱚᱫᱚᱨᱥᱤᱱᱤ ᱛᱟᱹᱠᱤᱱ ᱠᱤᱱ ᱞᱟᱹᱭ ᱠᱮᱜᱼᱟ ᱡᱮ ᱦᱟᱹᱛᱤ ᱯᱨᱚᱵᱟᱦᱤᱛ ᱡᱟᱭᱜᱟ ᱨᱮᱫᱚ ᱵᱤᱡᱽᱞᱤ ᱨᱮᱱᱟᱜ ᱛᱟᱨ ᱫᱚ ᱚᱛ ᱠᱷᱚᱱ 12 ᱢᱤᱴᱟᱨ ᱩᱥᱩᱞ ᱨᱮ ᱛᱟᱦᱮᱸ ᱫᱚᱨᱠᱟᱨ᱾ 8 ᱢᱤᱴᱟᱨ ᱠᱷᱚᱱ ᱵᱮᱥᱤ ᱩᱥᱩᱞ ᱨᱮ ᱛᱟᱨ ᱛᱟᱦᱮᱱ ᱠᱷᱟᱱ ᱦᱟᱹᱛᱤ ᱠᱚᱫᱚ ᱪᱮᱫ ᱱᱩᱠᱥᱟᱱ ᱦᱚᱸ ᱵᱟᱭ ᱦᱩᱭᱩᱜ ᱛᱟᱠᱚᱣᱟ᱾ ᱜᱷᱚᱴᱱᱟ ᱥᱛᱷᱚᱞ ᱛᱟᱞᱟ ᱨᱮᱱᱟᱜ ᱟᱲᱮ ᱴᱷᱮᱱ ᱵᱤᱡᱽᱞᱤ ᱛᱟᱨ ᱫᱚ 6 ᱯᱷᱤᱴ ᱩᱥᱩᱞ ᱢᱮᱱᱟᱜᱼᱟ᱾ ᱵᱤᱡᱽᱞᱤ ᱵᱤᱵᱷᱟᱜᱽ ᱠᱚᱣᱟᱜ ᱞᱟᱯᱚᱨᱣᱟᱦᱤ ᱠᱷᱟᱹᱛᱤᱨ ᱦᱟᱹᱛᱤᱭᱟᱜ ᱡᱤᱣᱤ ᱪᱟᱞᱟᱣ ᱮᱱᱟ, ᱡᱟᱦᱟᱸ ᱫᱚ ᱟᱹᱰᱤ ᱠᱚᱥᱴᱚᱣᱟᱜ ᱠᱟᱱᱟ᱾ ᱥᱚᱢᱵᱚᱱᱫᱷᱤᱛ ᱵᱤᱵᱷᱟᱜᱤᱭᱚ ᱯᱚᱫᱟᱫᱷᱤᱠᱟᱨᱤ ᱠᱚ ᱠᱷᱤᱞᱟᱯ ᱨᱮ FIR ᱦᱩᱭᱩᱜᱼᱟ᱾ ᱨᱮᱧᱡᱟᱨ ᱫᱤᱜᱽᱵᱤᱡᱚᱭ ᱥᱤᱝ ᱛᱟᱹᱠᱤᱱ ᱠᱤᱱ ᱞᱟᱹᱭ ᱠᱮᱜᱼᱟ ᱡᱮ ᱪᱟᱠᱩᱞᱤᱭᱟᱹ ᱵᱩᱨᱩ ᱡᱟᱭᱜᱟ ᱨᱮ ᱦᱟᱹᱛᱤ ᱠᱚ ᱯᱨᱚᱵᱟᱦᱤᱛᱚᱜ ᱠᱟᱱᱟ᱾ ᱚᱱᱟ ᱡᱟᱭᱜᱟ ᱠᱚᱨᱮ ᱵᱤᱡᱽᱞᱤ ᱨᱮᱱᱟᱜ ᱛᱟᱨ ᱫᱚ ᱞᱟᱛᱟᱨ ᱠᱚᱛᱮ ᱟᱠᱟ ᱟᱠᱟᱱᱟ, ᱡᱟᱦᱟᱸ ᱫᱚ ᱦᱟᱹᱛᱤ ᱠᱚ ᱞᱟᱹᱜᱤᱫ ᱠᱷᱟᱛᱨᱟ ᱜᱮᱭᱟ᱾ ᱵᱤᱡᱽᱞᱤ ᱵᱤᱵᱷᱟᱜᱽ ᱠᱚᱣᱟᱜ ᱞᱟᱯᱚᱨᱣᱟᱦᱤ ᱠᱷᱟᱹᱛᱤᱨ ᱦᱟᱹᱛᱤ ᱫᱚᱭ ᱜᱚᱡ ᱮᱱᱟ᱾ ᱦᱟᱹᱛᱤᱭᱟᱜ ᱜᱚᱡ ᱨᱮᱱᱟᱜ ᱠᱷᱚᱵᱚᱨ ᱮ ᱧᱟᱢ ᱠᱮᱫ ᱠᱷᱟᱱ ᱵᱟᱨᱦᱟᱜᱚᱲᱟ ᱵᱤᱫᱷᱟᱭᱚᱠ ᱥᱚᱢᱤᱨ ᱢᱟᱦᱟᱱᱛᱤ ᱫᱚᱭ ᱥᱮᱴᱮᱨ ᱮᱱᱟ᱾ ᱵᱷᱚᱵᱤᱥᱥᱚᱛ ᱨᱮ ᱱᱚᱝᱠᱟ ᱜᱷᱚᱴᱱᱟ ᱟᱞᱚ ᱦᱩᱭᱩᱜ ᱢᱟ, ᱚᱱᱟ ᱞᱟᱹᱜᱤᱫ ᱵᱤᱡᱽᱞᱤ ᱵᱤᱵᱷᱟᱜᱽ ᱟᱨ ᱵᱚᱱ ᱵᱤᱵᱷᱟᱜᱽ ᱫᱤᱥᱟ ᱱᱤᱨᱫᱮᱥ ᱮ ᱮᱢᱟᱜ ᱠᱚᱣᱟ᱾ ᱵᱚᱱ ᱥᱩᱨᱚᱠᱪᱷᱟ ᱢᱚᱦᱟᱥᱚᱢᱤᱛᱤ ᱨᱤᱱᱤᱡ ᱚᱫᱷᱭᱚᱠᱥ ᱯᱚᱫᱽᱢᱚᱥᱨᱤ ᱡᱚᱢᱩᱱᱟ ᱴᱩᱰᱩ ᱫᱚ ᱜᱷᱚᱴᱱᱟ ᱥᱛᱷᱚᱞ ᱮ ᱥᱮᱴᱮᱨ ᱮᱱᱟᱭ᱾ ᱩᱱᱠᱤᱱ ᱠᱤᱱ ᱞᱟᱹᱭ ᱠᱮᱜᱼᱟ ᱡᱮ ᱵᱤᱡᱽᱞᱤ ᱵᱤᱵᱷᱟᱜᱽ ᱠᱚᱣᱟᱜ ᱞᱟᱯᱚᱨᱣᱟᱦᱤ ᱛᱮ ᱦᱟᱹᱛᱤᱭᱟᱜ ᱡᱤᱣᱤ ᱫᱚ ᱪᱟᱞᱟᱣ ᱮᱱᱟ᱾ ᱱᱚᱝᱠᱟᱱ ᱜᱷᱚᱴᱱᱟ ᱫᱚᱦᱲᱟ ᱟᱞᱚ ᱦᱩᱭᱩᱜ ᱢᱟ, ᱚᱱᱟ ᱞᱟᱹᱜᱤᱫ ᱵᱚᱱ ᱥᱚᱝᱨᱚᱠᱷᱚᱠ ᱥᱟᱶ ᱠᱤᱱ ᱠᱟᱛᱷᱟ ᱠᱮᱜᱼᱟ᱾ ᱦᱟᱹᱛᱤᱭᱟᱜ ᱜᱚᱡ ᱨᱮᱱᱟᱜ ᱜᱷᱚᱴᱱᱟ ᱫᱚ ᱱᱚᱝᱠᱟᱛᱮ ᱦᱩᱭ ᱮᱱᱟ᱾ ᱯᱟᱨᱚᱢᱮᱱ 30 ᱚᱠᱴᱳᱵᱚᱨ ᱚᱛᱮ ᱢᱟᱦᱟ ᱦᱤᱞᱳᱜᱟᱜ ᱧᱤᱫᱟᱹ 15 ᱦᱟᱹᱛᱤ ᱠᱚᱣᱟᱜ ᱜᱟᱫᱮᱞ ᱪᱟᱠᱩᱞᱤᱭᱟᱹ ᱱᱚᱜᱚᱨ ᱯᱚᱧᱪᱟᱭᱮᱛ ᱡᱟᱭᱜᱟ ᱨᱮ ᱠᱟᱢᱟᱨᱤᱜᱚᱲᱟ ᱯᱟᱠᱠᱟ ᱜᱷᱟᱴ ᱟᱦᱟᱨ ᱥᱩᱨ ᱥᱮᱫ ᱠᱚ ᱥᱮᱴᱮᱨ ᱮᱱᱟ᱾ ᱟᱦᱟᱨ ᱥᱩᱨ ᱨᱮ ᱨᱟᱭᱤᱥ ᱢᱤᱞ ᱛᱟᱭᱚᱢ ᱥᱮᱫ ᱨᱮ ᱯᱩᱠᱷᱨᱤ ᱞᱮᱠᱟ ᱰᱷᱚᱲᱟ ᱟᱠᱟᱱᱟ᱾ ᱜᱟᱫᱮᱞ ᱠᱷᱚᱱ ᱢᱤᱫᱴᱟᱝ ᱦᱟᱹᱛᱤ ᱦᱩᱲᱩ ᱵᱟᱹᱫᱽ ᱠᱷᱚᱱ ᱚᱰᱚᱠ ᱠᱟᱛᱮ ᱟᱦᱟᱨ ᱟᱲᱮ ᱛᱮ ᱫᱮᱡ ᱮᱱᱟᱭ᱾ ᱟᱲᱮ ᱠᱷᱚᱱ ᱢᱚᱴᱟᱢᱩᱴᱤ 5-6 ᱯᱷᱩᱴ ᱪᱮᱛᱟᱱ ᱨᱮ 11 KV ᱨᱮᱱᱟᱜ ᱵᱤᱡᱽᱞᱤ ᱯᱨᱚᱵᱟᱦᱤᱛ ᱛᱟᱨ ᱟᱠᱟ ᱟᱠᱟᱱᱟ᱾ ᱱᱚᱣᱟ ᱛᱟᱨ ᱥᱟᱶ ᱡᱚᱴᱮᱫ ᱮᱱ ᱠᱷᱟᱱ ᱦᱟᱹᱛᱤ ᱫᱚ ᱰᱷᱚᱲᱟ ᱨᱮ ᱧᱩᱨ ᱮᱱᱟᱭ᱾ ᱠᱤᱪᱷᱩ ᱜᱷᱟᱹᱲᱤᱡ ᱯᱚᱨᱮ ᱦᱟᱹᱛᱤ ᱫᱚ ᱨᱟᱠᱟᱵ ᱠᱟᱛᱮ ᱮ ᱪᱟᱞᱟᱣ ᱮᱱᱟᱭ᱾ ᱠᱟᱨᱮᱱᱴ ᱨᱮᱱᱟᱜ ᱡᱷᱟᱴᱠᱟᱣ ᱛᱮ ᱟᱹᱰᱤ ᱯᱚᱦᱚᱭ ᱮ ᱜᱷᱟᱹᱞ ᱟᱠᱟᱱᱟ᱾ 2 ᱢᱟᱦᱟ ᱫᱷᱟᱹᱵᱤᱡ ᱚᱱᱟ ᱠᱚᱨᱮ ᱫᱟᱬᱟ ᱵᱟᱲᱟ ᱠᱮᱜᱼᱟᱭ ᱟᱨ 31 ᱚᱠᱴᱳᱵᱚᱨ ᱵᱟᱞᱮ ᱢᱟᱦᱟ ᱦᱤᱞᱳᱜᱟᱜ ᱧᱤᱫᱟᱹ ᱦᱟᱹᱛᱤ ᱫᱚᱭ ᱜᱚᱡ ᱮᱱᱟᱭ᱾ ᱪᱟᱠᱩᱞᱤᱭᱟᱹ ᱵᱩᱨᱩ ᱡᱟᱭᱜᱟ ᱨᱮ ᱢᱮᱱᱟᱜ ᱢᱟᱪᱟᱰᱤᱦᱟ ᱥᱩᱨ ᱨᱮ 2 ᱱᱚᱵᱷᱮᱢᱵᱚᱨ ᱥᱟᱹᱨᱫᱤ ᱢᱟᱦᱟ ᱦᱤᱞᱳᱜ ᱟᱨᱦᱚᱸ ᱢᱤᱫᱴᱟᱝ ᱮᱸᱜᱟ ᱦᱟᱹᱛᱤᱭᱮ ᱜᱚᱡ ᱮᱱᱟᱭ᱾ ᱯᱟᱨᱚᱢᱮᱱ 24 ᱜᱷᱚᱱᱴᱟ ᱵᱷᱤᱛᱤᱨ ᱛᱮ ᱵᱟᱨᱭᱟ ᱦᱟᱹᱛᱤ ᱠᱤᱱ ᱜᱚᱡ ᱮᱱᱟ᱾ ᱵᱚᱱ ᱵᱤᱵᱷᱟᱜᱽ ᱠᱚᱣᱟᱜ ᱦᱤᱥᱟᱹᱵ ᱛᱮ ᱜᱚᱡ ᱫᱚ ᱠᱟᱨᱮᱱᱴ ᱞᱟᱜᱟᱣ ᱠᱟᱛᱮ ᱮ ᱦᱩᱭ ᱟᱠᱟᱱᱟ, ᱢᱮᱱᱠᱷᱟᱱ ᱯᱳᱥᱴᱢᱚᱨᱴᱮᱢ ᱨᱮᱱᱟᱜ ᱨᱤᱯᱳᱨᱴ ᱯᱚᱨᱮ ᱜᱮ ᱱᱚᱣᱟ ᱨᱮᱱᱟᱜ ᱠᱟᱨᱚᱱ ᱫᱚ ᱵᱟᱲᱟᱭ ᱧᱟᱢᱚᱜᱼᱟ᱾ ᱰᱟᱠᱛᱟᱨ ᱨᱟᱡᱮᱥ ᱠᱩᱢᱟᱨ ᱥᱤᱝ ᱟᱨ ᱰᱟᱠᱛᱟᱨ ᱢᱚᱱᱳᱡᱽ ᱠᱩᱢᱟᱨ ᱢᱟᱦᱟᱱᱛᱟ ᱛᱟᱹᱠᱤᱱ ᱫᱚ ᱦᱟᱹᱛᱤ ᱠᱤᱱ ᱯᱳᱥᱴᱢᱚᱨᱴᱮᱢ ᱠᱮᱫᱮᱭᱟ᱾ ᱰᱟᱠᱛᱟᱨ ᱠᱚᱣᱟᱜ ᱴᱤᱢ ᱫᱚ ᱦᱟᱹᱛᱤᱭᱟᱜ ᱦᱤᱨᱫᱚᱭ, ᱯᱷᱮᱯᱲᱟ, ᱠᱤᱰᱱᱤ ᱥᱟᱶᱛᱮ ᱟᱹᱰᱤᱜᱟᱱ ᱚᱝ ᱠᱚ ᱥᱩᱨᱪᱷᱤᱛ ᱠᱚ ᱫᱚᱦᱚ ᱠᱮᱜᱼᱟ, ᱡᱟᱦᱟᱸ ᱫᱚ ᱯᱷᱚᱨᱮᱱᱥᱤᱠ ᱟᱨ ᱵᱤᱥᱨᱟ ᱡᱟᱸᱪ ᱞᱟᱹᱜᱤᱫ ᱤᱱᱰᱤᱭᱟᱱ ᱵᱷᱮᱴᱮᱨᱤᱱᱟᱨᱤ ᱤᱱᱥᱴᱤᱴᱤᱭᱩᱴ ᱵᱟᱨᱮᱞᱤ ᱠᱚ ᱵᱷᱮᱡᱟ ᱠᱮᱜᱼᱟ᱾ ᱜᱚᱡ ᱦᱟᱹᱛᱤᱭᱟᱜ ᱵᱚᱦᱚᱜ ᱨᱮ ᱠᱟᱨᱮᱱᱴ ᱞᱟᱜᱟᱣ ᱟᱠᱟᱱᱟ, ᱡᱟᱦᱟᱸᱛᱮ ᱵᱟᱲᱟᱭᱚᱜ ᱠᱟᱱᱟ ᱡᱮ ᱦᱟᱹᱛᱤ ᱫᱚ ᱵᱤᱡᱽᱞᱤ ᱛᱟᱨ ᱥᱟᱶ ᱮ ᱡᱚᱴᱮᱫ ᱞᱮᱱ ᱛᱟᱦᱮᱸ᱾ ᱠᱷᱚᱵᱚᱨ ᱧᱟᱢ ᱯᱚᱨᱮ DFO ᱢᱚᱢᱛᱟ ᱯᱨᱤᱭᱚᱫᱚᱨᱥᱤᱱᱤ ᱥᱮᱴᱮᱨ ᱮᱱᱟ ᱟᱨ ᱦᱟᱹᱛᱤ ᱫᱚ ᱥᱨᱚᱫᱷᱟᱧᱡᱚᱞᱤ ᱮ ᱮᱢᱟ ᱫᱮᱭᱟ ᱟᱨ ᱤᱱᱟᱹ ᱯᱚᱨᱮ ᱠᱚ ᱛᱚᱯᱟ ᱠᱮᱫᱮᱭᱟ᱾ ᱵᱷᱟᱡᱽᱯᱟ ᱨᱤᱱᱤᱡ ᱯᱩᱨᱵ ᱯᱨᱚᱫᱮᱥ ᱚᱫᱷᱭᱚᱠᱥ ᱰᱟᱠᱛᱟᱨ ᱫᱤᱱᱮᱥ ᱟᱱᱚᱱᱫ ᱜᱳᱥᱣᱟᱢᱤ ᱮ ᱞᱟᱹᱭ ᱠᱮᱜᱼᱟ ᱡᱮ ᱡᱚᱞ, ᱡᱚᱝᱜᱚᱞ, ᱡᱚᱢᱤᱱ ᱟᱨ ᱡᱟᱱᱣᱟᱨ ᱠᱚ ᱥᱩᱨᱚᱠᱪᱷᱟ ᱠᱚ ᱞᱟᱹᱭ ᱠᱟᱛᱮ ᱥᱚᱛᱛᱟ ᱨᱮ ᱦᱮᱡ ᱮᱱᱟᱭ᱾ ᱯᱚᱱᱚᱛ ᱨᱮᱱᱟᱜ ᱜᱚᱴᱵᱚᱱᱫᱷᱚᱱ ᱥᱚᱨᱠᱟᱨ ᱟᱜ ᱨᱟᱡᱽ ᱨᱮ ᱱᱤᱛᱚᱜ ᱦᱚᱸ ᱦᱟᱹᱛᱤ ᱥᱩᱨᱚᱠᱪᱷᱤᱛ ᱵᱟᱹᱱᱩᱜ ᱠᱚᱣᱟ᱾ ᱪᱟᱠᱩᱞᱤᱭᱟᱹ ᱨᱮᱭᱟᱜ ᱵᱩᱨᱩ ᱨᱮ 2 ᱫᱤᱱ ᱨᱮ ᱵᱟᱨᱭᱟ ᱦᱟᱹᱛᱤ ᱠᱤᱱ ᱜᱚᱡ ᱮᱱᱟ᱾ ᱱᱚᱣᱟ ᱨᱮ ᱥᱚᱨᱠᱟᱨ ᱟᱨ ᱵᱚᱱ ᱵᱤᱵᱷᱟᱜᱽ ᱠᱚ ᱵᱚᱱᱭᱚ ᱯᱨᱟᱱᱤ ᱠᱚᱣᱟᱜ ᱥᱚᱝᱨᱚᱠᱷᱚᱱ ᱨᱮᱱᱟᱜ ᱫᱟᱣᱟ ᱨᱮᱱᱟᱜ ᱛᱤ ᱠᱚ ᱡᱷᱤᱡ ᱮᱱᱟ᱾ ᱦᱟᱹᱛᱤ ᱠᱚᱣᱟᱜ ᱜᱚᱡ ᱨᱮ ᱵᱚᱱ ᱵᱤᱵᱷᱟᱜᱽ ᱱᱤᱛᱚᱜ ᱵᱤᱡᱽᱞᱤ ᱵᱤᱵᱷᱟᱜᱽ ᱠᱚ ᱡᱤᱢᱢᱮᱫᱟᱨ ᱮ ᱢᱮᱛᱟ ᱠᱚ ᱠᱟᱱᱟ᱾ ᱵᱚᱱᱭᱚ ᱯᱨᱟᱱᱤ ᱥᱚᱨᱠᱟᱨᱤ ᱵᱤᱵᱷᱟᱜᱽ ᱠᱚᱣᱟᱜ ᱞᱟᱯᱚᱨᱣᱟᱦᱤ ᱨᱮᱱᱟᱜ ᱠᱷᱟᱢᱤᱭᱟᱡᱟ ᱠᱚ ᱡᱷᱮᱞᱟᱣᱮᱫᱼᱟ᱾ ᱰᱟᱠᱛᱟᱨ ᱜᱳᱥᱣᱟᱢᱤ ᱫᱚ 2 ᱱᱚᱵᱷᱮᱢᱵᱚᱨ ᱦᱤᱞᱳᱜ ᱪᱟᱠᱩᱞᱤᱭᱟᱹ ᱯᱨᱚᱠᱷᱚᱸᱰ ᱨᱮᱱᱟᱜ ᱵᱤᱨᱫᱷᱚ ᱟᱱᱚᱱᱫᱵᱟᱭ ᱟᱥᱨᱚᱢ ᱨᱮ ᱟᱹᱛᱩ ᱦᱚᱲ ᱠᱚ ᱥᱟᱶ ᱫᱩᱯᱲᱩᱵ ᱠᱟᱛᱮ ᱮ ᱞᱟᱹᱭᱮᱫ ᱛᱟᱦᱮᱸᱫ᱾ ᱟᱹᱛᱩ ᱦᱚᱲ ᱠᱚ ᱞᱟᱹᱭ ᱠᱮᱜᱼᱟ ᱡᱮ ᱯᱟᱨᱚᱢᱮᱱ ᱦᱟᱯᱛᱟ ᱦᱟᱹᱛᱤ ᱠᱚᱣᱟᱜ ᱜᱟᱫᱮᱞ ᱠᱚᱪᱤᱭᱟᱥᱩᱞᱤ ᱯᱚᱧᱪᱟᱭᱮᱛ ᱨᱮᱱᱟᱜ ᱟᱹᱰᱤ ᱜᱟᱱ ᱟᱹᱛᱩ ᱨᱮ ᱦᱩᱲᱩ ᱠᱚᱠᱚ ᱞᱮᱵᱮᱫ ᱠᱮᱜᱼᱟ᱾ ᱟᱹᱛᱩ ᱦᱚᱲ ᱫᱚ ᱦᱟᱹᱛᱤ ᱠᱚᱣᱟᱜ ᱱᱚᱝᱠᱟᱱ ᱵᱮᱵᱷᱟᱨ ᱛᱮ ᱡᱟᱱᱢᱟᱞ ᱨᱮᱱᱟᱜ ᱠᱷᱟᱛᱨᱟ ᱛᱮ ᱟᱥᱚᱝᱠᱤᱛ ᱨᱮ ᱢᱮᱱᱟᱜ ᱠᱚᱣᱟ᱾ ᱡᱩᱫᱤ ᱵᱚᱱ ᱵᱤᱵᱷᱟᱜᱽ ᱦᱟᱹᱛᱤ ᱠᱚ ᱥᱚᱝᱨᱚᱠᱷᱤᱛ ᱫᱚᱞᱢᱟ ᱵᱩᱨᱩ ᱛᱮ ᱵᱷᱮᱡᱟ ᱠᱮᱠᱚᱣᱟ, ᱮᱱᱠᱷᱟᱱ ᱦᱟᱹᱛᱤ ᱦᱚᱸ ᱥᱩᱨᱚᱠᱪᱷᱤᱛ ᱠᱚ ᱛᱟᱦᱮᱸ ᱠᱚᱜᱼᱟ ᱟᱨ ᱟᱹᱛᱩ ᱦᱚᱲ ᱦᱚᱸ ᱵᱚᱛᱚᱨ ᱨᱮ ᱵᱟᱠᱚ ᱛᱟᱦᱮᱸ ᱠᱚᱜᱼᱟ᱾ ᱰᱟᱠᱛᱟᱨ ᱜᱳᱥᱣᱟᱢᱤ ᱫᱚ ᱟᱹᱛᱩ ᱦᱚᱲ ᱠᱚ ᱟᱥᱣᱟᱥᱚᱱ ᱮ ᱮᱢᱟᱜ ᱠᱚᱣᱟ ᱡᱮ ᱱᱚᱣᱟ ᱵᱟᱨᱮᱛᱮ ᱯᱚᱫᱟᱫᱷᱤᱠᱟᱨᱤ ᱠᱚ ᱥᱟᱶ ᱧᱟᱯᱟᱢ ᱠᱟᱛᱮ ᱡᱚᱱ ᱥᱚᱢᱚᱥᱥᱟ ᱨᱮᱱᱟᱜ ᱥᱚᱢᱟᱫᱷᱟᱱ ᱞᱟᱹᱜᱤᱫ ᱤᱧ ᱠᱟᱛᱷᱟᱭᱟ᱾ ᱪᱟᱠᱩᱞᱤᱭᱟᱹ ᱵᱩᱨᱩ ᱡᱟᱭᱜᱟ ᱨᱮᱫᱚ ᱥᱟᱞ 2019 ᱯᱚᱨᱮ ᱯᱩᱱᱭᱟᱹ ᱦᱟᱹᱛᱤ ᱠᱚ ᱜᱚᱡ ᱟᱠᱟᱱᱟ᱾ 4 ᱰᱤᱥᱮᱢᱵᱚᱨ 2019 ᱦᱤᱞᱳᱜ ᱠᱟᱞᱤᱭᱟᱢ ᱯᱚᱧᱪᱟᱭᱮᱛ ᱨᱮᱱᱟᱜ ᱜᱚᱫᱽᱨᱟᱥᱳᱞ ᱨᱮ ᱜᱤᱨ ᱦᱟᱹᱛᱤ ᱮ ᱜᱚᱡ ᱞᱮᱱ ᱛᱟᱦᱮᱸᱫ᱾ 28 ᱯᱷᱮᱵᱽᱨᱩᱣᱟᱨᱤ 2020 ᱦᱤᱞᱳᱜ ᱫᱚ ᱪᱟᱠᱩᱞᱤᱭᱟᱹ ᱨᱮ ᱢᱮᱱᱟᱜ ᱥᱩᱱᱥᱩᱱᱤ ᱨᱮᱞ ᱯᱷᱟᱴᱚᱠ ᱥᱩᱨ ᱨᱮ ᱴᱨᱮᱱ ᱛᱮ ᱫᱷᱟᱠᱟ ᱠᱟᱛᱮ ᱮᱸᱜᱟ ᱦᱟᱹᱛᱤ ᱮ ᱜᱚᱡ ᱞᱮᱱ ᱛᱟᱦᱮᱸᱫ᱾ ᱟᱨ ᱱᱤᱛᱚᱜ 31 ᱚᱠᱴᱳᱵᱚᱨ 2023 ᱦᱤᱞᱳᱜ ᱡᱳᱣᱟᱞᱵᱷᱟᱝᱜᱟ ᱨᱮᱱᱟᱜ ᱢᱟᱨᱮᱰᱤ ᱴᱚᱞᱟ ᱨᱮ ᱠᱚᱨᱚᱱᱴ ᱛᱮ ᱮᱸᱜᱟ ᱦᱟᱹᱛᱤ ᱮ ᱜᱚᱡ ᱮᱱᱟᱭ᱾ ᱟᱨ 2 ᱱᱚᱵᱷᱮᱢᱵᱚᱨ 2023 ᱦᱤᱞᱳᱜ ᱢᱟᱪᱟᱰᱤᱦᱟ ᱨᱮ ᱠᱟᱨᱮᱱᱴ ᱞᱟᱜᱟᱣ ᱛᱮ ᱮᱸᱜᱟ ᱦᱟᱹᱛᱤ ᱮ ᱜᱚᱡ ᱮᱱᱟᱭ᱾